ᱚᱱᱮ ᱠᱚ ᱢᱮᱱ, ᱨᱮᱸᱜᱮᱡ ᱚᱲᱟᱜ ᱠᱩᱲᱤ, ᱥᱤᱵᱤᱞᱟᱢᱟᱭ ᱢᱚᱱᱮ ᱯᱮᱨᱮᱡ ᱡᱚᱫᱟᱭ ᱡᱟᱸᱜᱟ ᱫᱷᱩᱲᱤ᱾ ᱥᱟᱺᱜᱤᱧ ᱜᱮᱭᱟ ᱱᱟᱦᱟᱜ ᱦᱚᱨ ᱠᱚ ᱛᱟᱞᱟᱝ᱾ ᱦᱳᱭ ᱛᱚ, ᱥᱟᱺᱜᱤᱧ ᱢᱟ ᱥᱟᱺᱜᱤᱧ ᱜᱮᱭᱟ, ᱟᱫᱚ ᱞᱟᱹᱰᱩ ᱠᱚᱜᱮ ᱵᱟᱢ ᱟᱹᱜᱩ ᱛᱚᱨᱟ ᱞᱟᱜᱼᱟ᱾ ᱞᱟᱹᱰᱩ ᱤᱧᱟᱹᱜ ᱦᱚᱨᱚ᱾ ᱥᱟᱱᱟᱢ ᱠᱚ ᱡᱚᱦᱟᱨ ᱛᱟᱵᱚᱱ, ᱟᱨ ᱪᱮᱫ ᱞᱮᱠᱟ ᱢᱮᱱᱟᱜ ᱯᱮᱭᱟ? ᱟᱥᱟᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱯᱮ ᱛᱟᱵᱚᱱ, ᱟᱨ ᱤᱧ ᱦᱚᱸ ᱱᱟᱦᱟᱜ ᱱᱟᱯᱟᱭ ᱨᱮᱜᱮ ᱢᱤᱱᱟᱹᱧᱟ᱾ ᱟᱫᱚ ᱫᱩᱠ ᱨᱮᱱᱟᱜ ᱠᱟᱛᱷᱟ ᱫᱚ ᱛᱟᱵᱚᱱ, ᱦᱚᱞᱟ ᱟᱞᱮ ᱥᱮᱫ ᱮ ᱫᱟᱜ ᱠᱮᱜᱼᱟ, ᱟᱹᱭᱩᱵ ᱵᱮᱲᱟ ᱱᱟᱦᱟᱜ ᱫᱟᱜ ᱠᱮᱜᱼᱟ, ᱟᱫᱚ ᱟᱞᱮᱭᱟᱜ ᱵᱩᱥᱩᱵ ᱚᱲᱟᱜ ᱛᱟᱞᱮ ᱡᱚᱨᱚ ᱜᱚᱫ ᱮᱱᱟ᱾ ᱟᱨ ᱚᱱᱟᱜᱮ ᱱᱟᱦᱟᱜ ᱫᱩᱠ ᱫᱷᱟᱨᱟ ᱠᱟᱛᱷᱟ ᱫᱚ᱾ ᱟᱨ ᱱᱚᱜᱼᱚ ᱱᱚᱝᱠᱟ ᱟᱯᱱᱟᱨ ᱢᱟ ᱨᱮᱸᱜᱮᱡ ᱫᱷᱟᱨᱟ ᱦᱚᱲ ᱪᱮ, ᱮᱱᱠᱷᱟᱱ ᱵᱮᱥ ᱫᱷᱟᱨᱟ ᱚᱲᱟᱜ ᱠᱚᱦᱚᱸ ᱵᱟᱹᱪᱩᱜᱼᱟ, ᱱᱚᱝᱠᱟ ᱵᱩᱥᱩᱵ ᱚᱲᱟᱜ ᱠᱚᱜᱮ ᱨᱮᱸᱜᱮᱡ ᱱᱟᱪᱟᱨ ᱦᱚᱲᱟᱜ ᱢᱟ, ᱟᱨ ᱚᱠᱟ ᱱᱟᱦᱟᱜ ᱯᱟᱠᱟ ᱵᱤᱞᱰᱤᱝ ᱛᱟᱦᱮᱱᱟ᱾ ᱟᱫᱚ ᱦᱚᱞᱟ ᱟᱹᱰᱤ ᱴᱟᱴᱠᱟ ᱜᱮ ᱫᱟᱜ ᱠᱮᱜᱼᱟ ᱪᱮ, ᱮᱱᱠᱷᱟᱱ ᱟᱨ ᱵᱩᱥᱩᱵ ᱦᱚᱸ, ᱢᱟᱱᱮ, ᱥᱟᱹᱲᱤᱢ ᱦᱚᱸ ᱵᱟᱹᱞᱤᱧ ᱫᱟᱞᱚᱵ ᱟᱠᱟᱜᱼᱟ ᱤᱧ ᱵᱟᱵᱟ ᱥᱟᱞᱟᱜ᱾ ᱮᱱᱠᱷᱟᱱ ᱫᱚ ᱫᱟᱞᱚᱵ ᱠᱷᱟᱱ ᱫᱚ ᱦᱩᱱᱟᱹᱝ ᱵᱟᱭ ᱡᱚᱨᱚᱜᱼᱟ ᱦᱩᱱᱟᱹᱝ, ᱟᱫᱚ ᱵᱟᱹᱞᱤᱧ ᱫᱟᱞᱚᱵ ᱟᱠᱟᱜᱼᱟ, ᱮᱱᱠᱷᱟᱱ ᱚᱱᱟᱛᱮ ᱡᱚᱨᱚ ᱜᱚᱫ ᱮᱱᱟ᱾ ᱟᱫᱚ ᱱᱤᱛᱚᱜ ᱪᱷᱩᱴᱟᱹᱣ ᱧᱚᱜ ᱦᱩᱭ ᱟᱠᱟᱱᱟ᱾ ᱟᱨ ᱵᱟᱨ-ᱯᱮ ᱫᱤᱱ ᱦᱩᱭᱩᱜ ᱠᱟᱱᱟ, ᱟᱞᱮ ᱥᱮᱫ ᱫᱚ ᱱᱟᱦᱟᱜ ᱟᱹᱰᱤ ᱟᱥᱟᱲ ᱫᱤᱱ ᱞᱮᱠᱟ ᱜᱮ ᱵᱩᱡᱷᱟᱹᱣ ᱜᱚᱫᱚᱜ ᱠᱟᱱᱟ᱾ ᱟᱨ ᱱᱤᱛᱚᱜ ᱱᱟᱦᱟᱜ ᱫᱟᱜ ᱮ ᱧᱩᱨ ᱧᱚᱜᱮᱫ ᱜᱮᱭᱟ ᱢᱤᱫᱴᱟᱜ ᱵᱟᱨᱭᱟ, ᱟᱨ ᱦᱚᱞᱟ ᱢᱟ ᱠᱮᱴᱮᱡ ᱧᱩᱨ ᱠᱮᱜᱼᱟ᱾ ᱟᱫᱚ ᱛᱮᱦᱮᱧ ᱦᱚᱸ ᱱᱟᱦᱟᱜ ᱚᱱᱠᱟ ᱨᱤᱢᱤᱞ ᱟᱠᱟᱫ ᱜᱮᱭᱟ, ᱛᱮᱦᱮᱧ ᱦᱚᱸ ᱱᱟᱦᱟᱜ ᱥᱚᱢᱵᱷᱟᱵᱚᱱᱟ ᱢᱮᱱᱟᱜᱼᱟ ᱟᱨᱦᱚᱸ ᱡᱟᱹᱥᱛᱤ ᱧᱩᱨ ᱫᱟᱲᱮᱭᱟᱜ ᱨᱮᱱᱟᱜ ᱱᱟᱦᱟᱜ᱾ ᱟᱨ ᱤᱧ ᱵᱟᱵᱟ ᱫᱚ ᱦᱟᱹᱱᱤ ᱥᱟᱹᱲᱤᱢ ᱪᱮᱛᱟᱱᱮ ᱫᱮᱡ ᱟᱠᱟᱱᱟ, ᱯᱩᱨᱟᱹ ᱪᱷᱩᱴᱟᱹᱣ ᱧᱚᱜ ᱟᱠᱟᱱᱟᱞᱤᱧ ᱱᱤᱛᱚᱜ᱾ ᱚᱱᱟ ᱡᱟᱦᱟᱸ ᱡᱟᱭᱜᱟ ᱠᱚᱨᱮ ᱱᱟᱦᱟᱜ ᱡᱚᱨᱚᱜ ᱠᱟᱱᱟ ᱫᱟᱜ ᱠᱚ, ᱚᱱᱟ ᱡᱟᱭᱜᱟ ᱠᱚᱨᱮ ᱞᱤᱧ ᱠᱤᱪᱷᱩ ᱞᱤᱧ ᱫᱟᱞᱚᱵ ᱧᱚᱜᱮᱜᱼᱟ᱾ ᱟᱨ ᱱᱚᱝᱠᱟ ᱱᱟᱦᱟᱜ 19 ᱛᱟᱹᱨᱤᱠᱷ ᱫᱷᱟᱹᱵᱤᱡ ᱜᱮ ᱱᱟᱦᱟᱜ ᱫᱟᱜ ᱢᱟ ᱢᱮᱱᱟᱜ ᱠᱚ ᱢᱮᱱᱟᱜ, ᱛᱮᱦᱮᱧ ᱢᱟ ᱱᱟᱦᱟᱜ 19 ᱛᱟᱹᱨᱤᱠᱷ ᱠᱟᱱᱟ᱾ ᱟᱫᱚ ᱜᱟᱯᱟ ᱢᱮᱭᱟᱝ ᱠᱷᱚᱱᱟᱜ ᱡᱩᱫᱤ ᱯᱷᱟᱸᱠᱟᱭᱟ ᱱᱟᱦᱟᱜ, ᱮᱱᱠᱷᱟᱱ ᱫᱚ ᱱᱚᱣᱟ ᱥᱟᱹᱲᱤᱢ ᱠᱚᱦᱚᱸ ᱫᱟᱞᱚᱵ ᱧᱚᱜ ᱦᱩᱭᱩᱜᱼᱟ᱾ ᱟᱫᱚ ᱪᱤᱠᱟᱹᱭᱟᱢ, ᱟᱨ ᱨᱮᱸᱜᱮᱡ ᱦᱚᱲ ᱱᱚᱜᱼᱚ ᱱᱚᱝᱠᱟ ᱵᱤᱞᱰᱤᱝ ᱚᱲᱟᱜ ᱠᱚᱦᱚᱸ ᱵᱟᱹᱪᱩᱜᱼᱟ᱾ ᱵᱤᱞᱰᱤᱝ ᱚᱲᱟᱜ ᱛᱟᱦᱮᱱ ᱥᱮ ᱫᱚ ᱟᱨᱟᱢ ᱫᱷᱟᱨᱟ ᱦᱩᱱᱟᱹᱝ, ᱫᱟᱜ ᱦᱚᱸ ᱵᱟᱭ ᱡᱚᱨᱚᱜᱼᱟ, ᱟᱥᱟᱲ ᱫᱤᱱ ᱦᱚᱸ ᱯᱩᱨᱟᱹ ᱟᱨᱟᱢ ᱥᱮᱢ ᱜᱤᱛᱤᱡ ᱠᱚᱜᱼᱟ ᱚᱲᱟᱜ ᱠᱚᱨᱮ᱾ Are you all my personal dreams? Everything you know is in your mind. ᱟᱨ ᱡᱟᱦᱟᱸ ᱡᱟᱭᱜᱟ ᱠᱚᱨᱮ ᱡᱚᱨᱚᱜ ᱠᱟᱱᱟ ᱛᱟᱦᱮᱸᱫ, ᱚᱱᱟ ᱡᱟᱭᱜᱟ ᱫᱚ ᱱᱟᱦᱟᱜ ᱫᱟᱞᱚᱵ ᱠᱚᱢᱯᱞᱤᱴ ᱜᱚᱫ ᱠᱮᱜᱼᱟ ᱞᱤᱧ ᱤᱧ ᱵᱟᱵᱟ ᱥᱟᱞᱟᱜ᱾ ᱟᱨ ᱱᱚᱜᱼᱚ ᱱᱚᱝᱠᱟ ᱯᱟᱜᱚ ᱦᱚᱸ ᱮᱱᱛᱮᱫ ᱵᱟᱭ ᱪᱟᱵᱟ ᱟᱠᱟᱫ ᱵᱷᱳᱨ ᱢᱟ ᱱᱟᱦᱟᱜ ᱥᱟᱹᱲᱤᱢ ᱦᱚᱸ ᱱᱟᱦᱟᱜ ᱵᱮᱥ ᱴᱷᱤᱠ ᱵᱟᱹᱞᱤᱧ ᱫᱟᱞᱚᱵ ᱫᱟᱲᱮᱭᱟᱜ ᱠᱟᱱᱟ᱾ ᱟᱫᱚ ᱱᱚᱣᱟ ᱯᱟᱜᱚ ᱱᱟᱦᱟᱜ ᱪᱟᱵᱟ ᱞᱮᱠᱷᱟᱱ ᱫᱚ ᱱᱟᱦᱟᱜ ᱵᱮᱥ ᱴᱷᱤᱠ ᱥᱟᱹᱲᱤᱢ ᱦᱚᱸ ᱫᱟᱞᱚᱵ ᱦᱩᱭᱩᱜᱼᱟ᱾ ᱫᱟᱞᱚᱵ ᱠᱚᱢᱯᱞᱤᱴ ᱞᱮᱠᱷᱟᱱ ᱫᱚ ᱱᱟᱦᱟᱜ ᱚᱱᱠᱟ ᱞᱤᱧ ᱫᱟᱞᱚᱵ ᱟᱹᱞᱤᱧ ᱢᱮᱱᱮᱫᱼᱟ, ᱟᱨ ᱡᱟᱦᱟᱸ ᱛᱤᱱᱟᱹᱜ ᱟᱥᱟᱲ ᱫᱤᱱ ᱥᱮᱴᱮᱨᱚᱜ ᱨᱮᱦᱚᱸ ᱱᱚᱣᱟ ᱥᱟᱹᱲᱤᱢ ᱠᱷᱚᱱᱟᱜ ᱫᱟᱜ ᱜᱮ ᱵᱟᱹᱞᱤᱧ ᱡᱚᱨᱚ ᱦᱚᱪᱚᱣᱟᱜᱼᱟ᱾ ᱟᱫᱚ ᱱᱚᱣᱟ ᱫᱟᱜ ᱟᱹᱣᱨᱤ, ᱦᱳᱭ, ᱱᱚᱣᱟ ᱯᱟᱜᱚ ᱱᱟᱦᱟᱜ ᱟᱹᱣᱨᱤ ᱠᱚᱢᱯᱞᱤᱴ ᱵᱷᱳᱨ ᱢᱟ ᱱᱟᱦᱟᱜ ᱫᱟᱞᱚᱵ ᱢᱟ ᱵᱟᱭ ᱜᱟᱱᱚᱜ ᱠᱟᱱᱟ᱾ ᱟᱫᱚ ᱴᱷᱤᱠ ᱜᱮᱭᱟ, ᱚᱱᱟ ᱦᱚᱸ ᱪᱟᱸᱫᱚ ᱵᱚᱸᱜᱟᱭ ᱫᱟᱜ ᱟᱵᱚᱱ ᱠᱟᱱᱟ᱾ ᱟᱨ ᱟᱹᱰᱤ ᱫᱤᱱ ᱯᱚᱨᱮ ᱱᱟᱦᱟᱜ ᱫᱟᱜ ᱟᱵᱚᱱ ᱠᱟᱱᱟ, ᱥᱤᱛᱩᱝ ᱫᱤᱱ, ᱦᱳᱭ, ᱢᱟᱱᱮ ᱱᱟᱦᱟᱜ ᱦᱟᱱᱟ ᱡᱟᱦᱟᱸ ᱨᱟᱵᱟᱝ ᱫᱤᱱ ᱠᱷᱚᱱᱟᱜ ᱱᱟᱦᱟᱜ ᱚᱱᱠᱟ ᱵᱟᱭ ᱫᱟᱜ ᱟᱠᱟᱫ ᱟᱞᱮ ᱥᱮᱫ ᱱᱟᱦᱟᱜ, ᱢᱟᱱᱮ ᱛᱮᱦᱮᱧ ᱩᱛᱟᱹᱨ, ᱛᱮᱦᱮᱧ ᱫᱚ ᱵᱟᱝ, ᱦᱚᱞᱟ ᱥᱮᱫ ᱠᱷᱚᱱᱟᱜ ᱩᱛᱟᱹᱨ ᱱᱟᱦᱟᱜ ᱡᱟᱦᱟᱸᱭ ᱫᱟᱜ ᱟᱠᱟᱫ ᱱᱟᱦᱟᱜ ᱵᱮᱥ ᱠᱮᱴᱮᱡ ᱫᱷᱟᱨᱟ ᱫᱚ ᱱᱟᱦᱟᱜ᱾ ᱟᱨ ᱢᱟᱲᱟᱝ ᱠᱚᱦᱚᱸ ᱚᱱᱠᱟ ᱫᱚ ᱧᱩᱨ ᱵᱟᱲᱟ ᱟᱠᱟᱫ ᱜᱮᱫᱚ ᱢᱤᱫᱴᱟᱝ ᱵᱟᱨᱭᱟ ᱠᱚᱢ ᱥᱚᱢ, ᱚᱱᱠᱟ ᱫᱚ ᱡᱟᱹᱥᱛᱤ ᱫᱚ ᱵᱟᱝᱟ᱾ ᱟᱫᱚ ᱦᱚᱞᱟ ᱫᱚ ᱱᱟᱦᱟᱜ ᱟᱹᱰᱤ ᱠᱮᱴᱮᱡ ᱧᱩᱨ ᱟᱠᱟᱫᱼᱟ, ᱟᱨ ᱛᱮᱦᱮᱧ ᱫᱚ ᱱᱟᱦᱟᱜ ᱠᱤᱪᱷᱩ ᱚᱱᱠᱟ ᱦᱟᱞᱠᱟ, ᱢᱟᱱᱮ ᱟᱥᱟᱲ ᱫᱤᱱ ᱯᱟᱜᱚ ᱞᱮᱠᱟᱢ ᱵᱩᱡᱷᱟᱹᱣ ᱜᱚᱫᱟ ᱛᱮᱦᱮᱧ ᱫᱚ᱾ ᱟᱫᱚ ᱴᱷᱤᱠ ᱜᱮᱭᱟ, ᱛᱤᱥ ᱩᱛᱟᱹᱨ ᱯᱟᱜᱚ ᱦᱚᱸᱭ ᱪᱟᱵᱟᱭᱟ᱾ ᱟᱨ 19 ᱛᱟᱹᱨᱤᱠᱷ ᱵᱷᱳᱨ ᱢᱟ ᱱᱟᱦᱟᱜ ᱚᱱᱠᱟ ᱯᱟᱜᱚ ᱢᱟᱠᱚ ᱢᱮᱱᱟᱜᱼᱟ, ᱟᱫᱚ ᱛᱮᱦᱮᱧ ᱢᱟ ᱱᱟᱦᱟᱜ 19 ᱛᱟᱹᱨᱤᱠᱷ ᱠᱟᱱᱟ, ᱟᱫᱚ ᱜᱟᱯᱟ ᱠᱷᱚᱱᱟᱜ ᱦᱚᱸ ᱱᱚᱝᱠᱟ ᱜᱮ ᱯᱟᱜᱚᱭᱮᱫᱼᱟ ᱪᱮ ᱮᱱᱛᱮᱫ ᱪᱟᱵᱟᱜ ᱠᱟᱱᱟ, ᱚᱱᱟ ᱢᱟ ᱥᱚᱢᱚᱭ ᱜᱮ ᱞᱟᱹᱭᱟ᱾ ᱱᱚᱜᱼᱚ ᱱᱚᱝᱠᱟ ᱚᱲᱟᱜ ᱛᱟᱵᱚᱱ ᱫᱟᱜ ᱡᱟᱹᱯᱩᱫ ᱡᱚᱠᱷᱟ ᱫᱚ ᱱᱚᱜᱼᱚ ᱱᱚᱝᱠᱟ ᱧᱮᱞᱚᱜ ᱠᱟᱱᱟ ᱟᱞᱮ ᱚᱲᱟᱜ ᱫᱚ, ᱟᱹᱰᱤ ᱱᱟᱪᱟᱨ ᱜᱮ᱾ ᱟᱨᱮᱢ ᱪᱮᱠᱟᱭᱟ? ᱮ ᱵᱟ, ᱯᱩᱨᱟᱹ ᱫᱟᱠᱟᱢ ᱡᱚᱢ ᱩᱴᱷᱟᱹᱣ ᱜᱚᱫ ᱮᱱᱟ? ᱦᱮᱸ, ᱫᱟᱠᱟᱧ ᱡᱚᱢ ᱠᱟᱱᱟ᱾ ᱪᱮᱫ ᱩᱛᱩ? ᱵᱤᱞᱟᱹᱛᱤ ᱥᱩᱴᱤ ᱟᱨ ᱠᱷᱚᱥᱲᱟ ᱟᱲᱟᱜ᱾ ᱟᱹᱰᱤ ᱥᱤᱵᱤᱞ ᱜᱮᱢ ᱡᱚᱢ ᱠᱮᱫ ᱫᱚ᱾ ᱟᱨ ᱤᱧ ᱟᱭᱳ ᱫᱚ ᱱᱟᱦᱟᱜ ᱵᱟᱹᱪᱩᱜᱮᱭᱟ, ᱩᱱᱤ ᱫᱚ ᱰᱟᱹᱝᱨᱤ ᱜᱩᱯᱤ ᱥᱮᱱ ᱟᱠᱟᱱᱟ᱾ ᱟᱨ ᱱᱤᱡᱮ ᱛᱮᱜᱮ ᱱᱟᱦᱟᱜ ᱞᱩ ᱡᱚᱝ ᱦᱩᱭᱩᱜ ᱱᱟᱦᱟᱜ ᱫᱟᱠᱟ ᱠᱚᱫᱚ ᱱᱤᱛᱚᱜ ᱫᱚ᱾ ᱟᱨ ᱱᱚᱜᱼᱚ ᱱᱚᱝᱠᱟ ᱨᱟᱹᱯᱩᱫ ᱨᱟᱹᱯᱩᱫ ᱚᱲᱟᱜ ᱮᱱᱛᱮᱫ ᱵᱟᱹᱦᱩ ᱠᱚᱦᱚᱸ ᱵᱟᱠᱚ ᱠᱩᱥᱤᱭᱟᱹᱧ ᱠᱟᱱ ᱛᱮ ᱵᱟᱹᱦᱩ ᱠᱚᱦᱚᱸ ᱵᱟᱹᱧ ᱟᱹᱜᱩᱭᱮᱫ ᱠᱚᱣᱟ᱾ ᱦᱟᱯᱮ ᱛᱤᱥ ᱠᱚ ᱠᱩᱥᱤᱭᱟᱹᱧᱟ, ᱤᱱᱟᱹ ᱦᱤᱞᱳᱜ ᱩᱛᱟᱹᱨ ᱱᱟᱦᱟᱜ ᱤᱧ ᱟᱹᱜᱩ ᱠᱚᱣᱟ᱾ ᱛᱮᱦᱮᱧᱟᱜ ᱫᱟᱜ ᱡᱟᱹᱯᱩᱫ ᱫᱚ ᱛᱟᱵᱚᱱ ᱦᱟᱸᱜ ᱵᱟᱭ ᱛᱷᱤᱨᱟ ᱯᱟᱞᱮᱫ, ᱡᱟᱦᱟᱸ ᱵᱩᱡᱷᱟᱹᱜ ᱠᱟᱱᱟ ᱟᱹᱰᱤ ᱵᱟᱝ ᱴᱷᱤᱠ ᱱᱤᱛᱚᱜ ᱵᱟᱹᱭ ᱵᱟᱹᱭ ᱛᱮ ᱡᱟᱹᱥᱛᱤ ᱤᱫᱤᱭᱮᱫᱼᱟ ᱚᱱᱮ ᱚᱱᱠᱟ᱾ ᱟᱨ ᱚᱲᱟᱜ ᱠᱚᱢᱟ ᱛᱟᱞᱮ ᱚᱱᱮ ᱚᱱᱠᱟ, ᱟᱫᱚ ᱱᱤᱛᱚᱜ ᱫᱚ ᱱᱟᱦᱟᱜ ᱵᱟᱭ ᱡᱚᱨᱚᱜ ᱠᱟᱱᱟ, ᱫᱟᱞᱚᱵ ᱟᱠᱟᱫ ᱛᱮᱞᱤᱧ᱾ ᱟᱨ ᱤᱧ ᱟᱭᱳ ᱦᱚᱸ ᱰᱟᱹᱝᱨᱤ ᱜᱩᱯᱤ ᱠᱷᱚᱱᱟᱜ ᱦᱮᱡ ᱮᱱᱟ, ᱟᱫᱚ ᱱᱤᱛᱚᱜ ᱫᱟᱠᱟ ᱡᱚᱡᱚᱢ ᱠᱟᱱᱟ᱾ ᱤᱭᱳ, ᱡᱚᱢ ᱢᱮ᱾ ᱨᱟᱵᱟᱝ ᱢᱮᱭᱟ ᱪᱮ? ᱪᱮᱫ? ᱚ ᱦᱚᱸ᱾ ᱟᱨ ᱱᱤᱛᱚᱜ ᱴᱟᱭᱤᱢ ᱫᱚ ᱱᱟᱦᱟᱜ ᱛᱟᱵᱚᱱ ᱦᱩᱭᱩᱜ ᱠᱟᱱᱟ 3 ᱵᱟᱡᱮ᱾ ᱟᱨ ᱤᱧ ᱜᱮ ᱱᱟᱦᱟᱜ ᱫᱟᱠᱟ ᱟᱹᱣᱨᱤᱧ ᱡᱚᱢᱟ᱾ ᱤᱧ ᱦᱚᱸ ᱨᱮᱸᱜᱮᱡ ᱤᱧ ᱠᱟᱱᱟ ᱠᱮᱴᱮᱡ ᱜᱮ, ᱡᱚᱢ ᱦᱩᱭᱩᱜᱼᱟ᱾ ᱟᱨ ᱡᱟᱦᱟᱸ ᱵᱩᱡᱷᱟᱹᱜ ᱠᱟᱱᱟ, ᱱᱮᱥ ᱫᱚ ᱛᱟᱵᱚᱱ ᱟᱞᱮ ᱥᱮᱫ ᱫᱚ ᱱᱟᱦᱟᱜ ᱥᱟᱶᱟᱭ ᱩᱛᱟᱹᱨᱟ᱾ ᱟᱨ ᱟᱯᱮ ᱥᱮᱫ ᱠᱚ ᱫᱟᱜ ᱡᱟᱹᱯᱩᱫ ᱠᱚ ᱪᱮᱫ ᱞᱮᱠᱟ ᱧᱩᱨᱮᱜᱼᱟ ᱪᱮ ᱵᱟᱝ, ᱞᱟᱹᱭ ᱯᱮ ᱜᱮ ᱱᱤᱦᱟᱹᱛᱤ᱾ ᱟᱨ ᱟᱞᱮ ᱥᱮᱫ ᱫᱚ ᱟᱹᱰᱤ ᱵᱟᱨᱟᱫ᱾ ᱟᱫᱚ ᱨᱟᱹᱥᱠᱟᱹ ᱜᱮ ᱵᱩᱡᱷᱟᱹᱜ ᱠᱟᱱᱟ ᱪᱟᱹᱥᱤ ᱦᱚᱲ ᱵᱟᱠᱷᱨᱟ ᱫᱚ᱾ ᱱᱚᱝᱠᱟ ᱫᱟᱜ ᱧᱩᱨ ᱠᱷᱟᱱ ᱫᱚ ᱱᱟᱦᱟᱜ ᱜᱟᱯᱟ ᱢᱮᱭᱟᱝ ᱠᱷᱚᱱᱟᱜ ᱜᱮ ᱥᱤ ᱮᱦᱚᱵ ᱦᱩᱭᱩᱜᱼᱟ᱾ ᱥᱮᱨᱢᱟ ᱠᱷᱚᱱᱟᱜ ᱦᱚᱸ ᱛᱟᱵᱚᱱ ᱪᱟᱸᱫᱚ ᱵᱚᱸᱜᱟ ᱫᱟᱜ ᱮ ᱡᱟᱹᱲᱤ ᱵᱷᱟᱜᱟᱭᱮᱱᱟ᱾ ᱟᱨ ᱱᱤᱛᱚᱜ ᱫᱚ ᱴᱟᱭᱤᱢ ᱦᱩᱭᱩᱜ ᱠᱟᱱᱟ 4:30᱾ ᱟᱨ ᱱᱤᱛᱚᱜ ᱫᱚ ᱤᱧ ᱦᱚᱸ ᱟᱞᱮ ᱟᱹᱛᱩ ᱜᱚᱰᱟ ᱥᱮᱫ ᱤᱧ ᱥᱮᱱᱚᱜᱼᱟ᱾ ᱟᱨ ᱱᱚᱜᱼᱚᱭ ᱱᱟᱦᱟᱜ ᱜᱟᱹᱰᱤ, ᱱᱚᱣᱟ ᱜᱟᱹᱰᱤ ᱛᱮᱜᱮ, ᱤᱧᱟᱹᱜ ᱫᱷᱩᱢᱯᱩᱨ ᱜᱟᱹᱰᱤ ᱛᱮᱜᱮᱧ ᱨᱟᱞᱟᱣ ᱥᱮᱴᱮᱨᱚᱜᱼᱟ ᱱᱟᱦᱟᱜ ᱟᱞᱮ ᱟᱹᱛᱩ ᱜᱚᱰᱟ᱾ ᱟᱨ ᱟᱯᱱᱟᱨ ᱢᱟ ᱠᱚᱲᱟ ᱦᱚᱲ, ᱱᱤᱛᱚᱜ ᱢᱟ ᱫᱟᱲᱮ ᱦᱚᱲᱢᱚ ᱠᱷᱚᱱᱟᱜ ᱦᱚᱸ ᱥᱟᱨ ᱥᱟᱵ ᱟᱪᱮ, ᱮᱱᱠᱷᱟᱱ ᱚᱲᱟᱜ ᱨᱮ ᱜᱤᱛᱤᱡ ᱫᱩᱲᱩᱵ ᱦᱚᱸ ᱵᱟᱭ ᱥᱟᱱᱟᱣᱟ᱾ ᱟᱨ ᱟᱯᱱᱟᱨ ᱵᱚᱞ ᱮᱱᱮᱡ ᱠᱚᱲᱟ ᱦᱚᱲ ᱠᱟᱱᱟ ᱵᱚ᱾ ᱟᱨ ᱛᱮᱦᱮᱧ ᱫᱚ ᱥᱚᱠᱛᱚ ᱫᱟᱹᱲ ᱦᱩᱭᱩᱜᱼᱟ, ᱟᱯᱟ ᱠᱚᱦᱚᱸ ᱟᱹᱰᱤ ᱪᱮᱦᱨᱟ ᱠᱟᱜᱼᱟᱭ᱾ ᱛᱮᱦᱮᱧ ᱫᱚ ᱠᱷᱟᱹᱞᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱛᱮᱦᱮᱧ ᱫᱟᱜ ᱡᱟᱹᱯᱩᱫ ᱛᱮ ᱵᱮᱥ ᱜᱮ ᱵᱟᱭ ᱵᱩᱡᱷᱟᱹᱜ ᱠᱟᱱᱟ᱾ ᱛᱮᱦᱮᱧ ᱫᱚ ᱡᱤᱞ ᱠᱚᱵᱚ ᱟᱹᱜᱩ ᱧᱚᱜᱟ ᱪᱮ ᱪᱮᱫ ᱞᱮᱠᱟ? ᱠᱟᱹᱴᱤᱡ ᱱᱚᱣᱟ ᱢᱚᱥᱚᱢ ᱨᱮ ᱫᱮᱥᱤ ᱥᱤᱢ ᱢᱟ ᱟᱵᱚᱨᱮᱱ ᱢᱟ ᱵᱟᱹᱪᱩᱜ ᱠᱚᱣᱟ, ᱛᱚᱵᱮ ᱫᱮᱥᱤ ᱥᱤᱢ ᱡᱤᱞ ᱜᱮ ᱠᱤᱨᱤᱧ ᱟᱹᱜᱩ ᱦᱩᱭᱩᱜᱼᱟ᱾ ᱱᱚᱣᱟ ᱫᱟᱜ ᱡᱟᱹᱯᱩᱫ ᱨᱮ ᱠᱟᱹᱴᱤᱡ ᱡᱚᱢ ᱥᱟᱱᱟ ᱠᱟᱱᱟ ᱡᱤᱞ ᱠᱚ᱾ ᱟᱨ ᱰᱟᱹᱝᱨᱤ ᱫᱚ ᱛᱟᱞᱮ ᱮᱠ, ᱫᱩᱭ, ᱛᱤᱱ, ᱪᱟᱨ, ᱯᱟᱸᱪᱴᱤ ᱟᱠᱚ ᱰᱟᱹᱝᱨᱤ ᱫᱚ ᱛᱟᱞᱮ᱾ ᱢᱟᱲᱟᱝ ᱫᱚ ᱪᱟᱨᱴᱤ ᱠᱚ ᱛᱟᱦᱮᱸ ᱞᱮᱱᱟ, ᱟᱨ ᱱᱤᱛᱚᱜ ᱫᱚ ᱟᱨ ᱢᱤᱫᱴᱟᱝ ᱡᱟᱹᱥᱛᱤ ᱜᱚᱫ ᱮᱱᱟ ᱛᱟᱞᱮ᱾ ᱟᱨ ᱛᱮᱦᱮᱧ ᱫᱚ ᱟᱞᱮ ᱟᱹᱛᱩ ᱥᱟᱨᱡᱚᱢᱰᱤ ᱜᱚᱰᱟ ᱨᱮᱫᱚ ᱱᱩᱠᱩ ᱛᱟᱨᱟᱝ ᱠᱚᱢ ᱥᱚᱢ ᱠᱚᱲᱟ ᱜᱮᱠᱚ ᱦᱮᱡ ᱟᱠᱟᱱᱟ ᱱᱤᱛᱚᱜ ᱫᱚ᱾ ᱟᱨ ᱛᱮᱦᱮᱧ ᱯᱟᱜᱚ ᱦᱚᱸ ᱯᱟᱜᱚ ᱟᱠᱟᱫ ᱪᱮ ᱟᱹᱰᱤ ᱴᱷᱤᱠ᱾ ᱟᱨ ᱠᱚᱲᱟ ᱠᱚᱦᱚᱸ ᱦᱮᱡ ᱧᱚᱜ ᱟᱠᱟᱱᱟ ᱠᱚ᱾ ᱟᱨ ᱪᱮᱫ ᱞᱮᱠᱟ ᱵᱚᱠᱚᱧ? ᱦᱳᱭ ᱵᱟ᱾ ᱟᱨ ᱞᱚᱜᱚᱱ ᱵᱮᱰᱤᱝ ᱵᱚᱥᱛᱨᱚ ᱠᱚ ᱦᱚᱨᱚᱜ ᱢᱮ ᱛᱟᱞᱟᱝ᱾ ᱟᱨ ᱫᱮᱞᱟ᱾ ᱦᱩᱭᱩᱜ ᱠᱟᱱᱟ᱾ ᱦᱚᱞᱟ ᱪᱮᱫ? ᱦᱚᱞᱟ ᱜᱮ ᱱᱚᱰᱮ ᱵᱟᱯᱞᱟ ᱦᱩᱭᱱᱟ ᱛᱚ, ᱮᱱᱠᱷᱟᱱ ᱟᱫᱚ ᱮᱱᱮᱡ ᱛᱮ ᱧᱤᱫᱟᱹ ᱛᱟᱦᱮᱱᱚᱜ, ᱮᱱᱠᱷᱟᱱ ᱵᱮᱥ ᱵᱟᱭ ᱵᱩᱡᱷᱟᱹᱜ ᱠᱟᱱᱟ ᱛᱚ, ᱚᱱᱟ ᱟᱪᱪᱷᱟ᱾ ᱛᱮᱦᱮᱧ ᱮᱱᱮᱡ ᱪᱮ ᱦᱟᱺᱰᱤ ᱧᱩ ᱛᱮ ᱵᱮᱥ ᱵᱟᱢ ᱵᱩᱡᱷᱟᱹᱣᱮᱫᱼᱟ? ᱟᱨ ᱴᱟᱴᱠᱟ ᱥᱟᱰᱮᱱ ᱯᱨᱳᱜᱨᱟᱢ ᱟᱪᱪᱷᱟ, ᱟᱪᱪᱷᱟ᱾ ᱚ ᱦᱚᱸ, ᱯᱩᱨᱟᱹ ᱨᱟᱹᱥᱠᱟᱹ ᱨᱚᱢᱚᱡᱽ ᱮᱱᱮᱡ ᱦᱩᱭᱱᱟ ᱵᱟᱪᱮ? ᱦᱳᱭ, ᱮᱱᱮᱡ ᱦᱩᱭᱱᱟ᱾ ᱵᱚᱠᱥ ᱠᱚᱠᱚ ᱟᱹᱜᱩ ᱞᱮᱫᱟ᱾ ᱟᱫᱚ ᱚᱱᱟ ᱠᱷᱟᱹᱛᱤᱨ ᱛᱮ ᱛᱮᱦᱮᱧ ᱩᱢᱫᱷᱤ ᱫᱷᱟᱨᱟ ᱵᱩᱡᱷᱟᱹᱜ ᱠᱟᱱᱟ ᱛᱚ᱾ ᱟᱨ ᱟᱢ ᱫᱚ ᱛᱤᱥᱮᱢ ᱵᱟᱯᱞᱟᱜ ᱠᱟᱱᱟ ᱛᱚᱵᱮ? ᱞᱟᱹᱭ ᱧᱚᱜ ᱢᱮ᱾ ᱟᱯᱮ ᱵᱚᱭᱚᱥ ᱠᱚ ᱦᱩᱭ ᱞᱮᱱᱠᱷᱟᱱ ᱦᱟᱸᱜ ᱟᱨ ᱩᱱᱤ ᱡᱟᱦᱟᱸᱭ ᱵᱟᱯᱞᱟᱭᱮᱱᱟ, ᱩᱱᱤ ᱢᱟ ᱟᱯᱮ ᱵᱚᱭᱚᱥ ᱠᱚᱲᱟ ᱜᱮ ᱪᱮ? ᱦᱳᱭ, ᱟᱞᱮ ᱵᱚᱭᱚᱥ ᱠᱚᱲᱟ ᱜᱮ ᱛᱚ᱾ ᱮᱱ ᱨᱮᱦᱚᱸ ᱟᱪᱪᱷᱟ᱾ ᱟᱫᱚ ᱩᱱᱤ ᱪᱮᱫ ᱠᱟᱹᱢᱤ ᱠᱩᱥᱤᱭᱮᱱᱟ᱾ ᱟᱹᱛᱩ ᱨᱮᱫᱚ ᱛᱟᱵᱚᱱ ᱵᱟᱝᱟ ᱱᱟᱦᱟᱜ, ᱟᱞᱮ ᱟᱹᱛᱩ ᱥᱩᱨ ᱠᱟᱫᱚ, ᱪᱮᱫ ᱠᱚ ᱢᱮᱱᱟ, ᱥᱟᱨᱡᱚᱢᱰᱤ᱾ ᱟᱨ ᱥᱟᱨᱡᱚᱢᱰᱤ ᱠᱟᱫᱚᱲᱮ ᱢᱟ ᱟᱞᱮ ᱢᱟ ᱢᱤᱫᱴᱟᱝ ᱟᱹᱛᱩ ᱞᱮᱠᱟᱜᱮ, ᱟᱨ ᱢᱤᱫᱴᱟᱝ ᱡᱟᱦᱮᱨ ᱨᱮᱜᱮ ᱞᱮ ᱵᱚᱸᱜᱟ ᱵᱩᱨᱩᱭᱟ᱾ ᱟᱫᱚ ᱚᱸᱰᱮᱱᱤᱡ ᱠᱚᱲᱟ ᱜᱮ ᱦᱚᱞᱟ ᱢᱟᱫᱷᱮᱨ ᱨᱮ ᱵᱟᱯᱞᱟᱭᱮᱱᱟ᱾ ᱱᱩᱠᱩ ᱵᱚᱭᱚᱥ ᱠᱚᱲᱟ ᱠᱟᱱ ᱜᱮᱭᱟ ᱱᱟᱦᱟᱜ, 18 ᱜᱟᱱ ᱜᱮ ᱦᱩᱭᱩᱜ ᱠᱟᱱᱟ᱾ ᱟᱹᱰᱤ ᱞᱚᱜᱚᱱ ᱠᱚ ᱵᱟᱯᱞᱟᱜ ᱠᱟᱱᱟ ᱱᱮᱛᱟᱨ ᱠᱚᱲᱟ ᱜᱮ, ᱠᱷᱟᱹᱞᱤ ᱟᱞᱮ ᱜᱮᱞᱮ ᱯᱟᱨᱚᱢ ᱜᱚᱫ ᱮᱱᱟ ᱵᱚᱭᱚᱥ ᱨᱮ᱾ ᱤᱧ ᱦᱚᱸ ᱱᱟᱦᱟᱜ ᱛᱟᱵᱚᱱ ᱱᱟᱦᱟᱜ ᱤᱧ ᱵᱟᱯᱞᱟᱜᱼᱟ ᱱᱟᱦᱟᱜ ᱞᱚᱜᱚᱱ ᱜᱮ᱾ ᱟᱫᱚ ᱟᱵᱚ ᱫᱚ ᱨᱮᱸᱜᱮᱡ ᱫᱷᱟᱨᱟ ᱠᱩᱲᱤ ᱥᱟᱞᱟᱜ ᱜᱮ ᱱᱟᱦᱟᱜ ᱵᱚ ᱵᱟᱯᱞᱟᱜᱼᱟ, ᱨᱮᱸᱜᱮᱡ ᱚᱲᱟᱜ ᱠᱩᱲᱤ, ᱪᱮᱫᱟᱜ ᱥᱮ ᱟᱵᱚ ᱦᱚᱸᱵᱚ ᱨᱮᱸᱜᱮᱡ ᱜᱮᱭᱟ ᱪᱮ᱾ ᱟᱨ ᱚᱠᱚᱭ ᱢᱮᱱ ᱠᱮᱫ ᱞᱮᱠᱟ, ᱛᱩᱭᱩ ᱫᱚ ᱛᱩᱭᱩ ᱥᱟᱞᱟᱜ ᱜᱮ ᱡᱚᱲᱚ ᱩᱛᱟᱹᱨ ᱨᱮ ᱥᱚᱵᱷᱟᱜᱼᱟ, ᱟᱨ ᱛᱩᱭᱩ ᱫᱚ ᱦᱟᱹᱛᱤ ᱥᱟᱞᱟᱜ ᱡᱚᱲᱚᱜ ᱠᱷᱟᱱ ᱫᱚ ᱵᱟᱭ ᱥᱚᱵᱷᱟᱜᱼᱟ᱾ ᱟᱨ ᱚᱱᱮ ᱚᱱᱠᱟ ᱜᱮ ᱤᱧ ᱦᱚᱸ ᱚᱱᱮ ᱠᱚ ᱢᱮᱱᱟ, ᱦᱩᱲᱩ ᱫᱚ ᱦᱩᱲᱩ ᱛᱮᱜᱮ, ᱪᱟᱣᱞᱮ ᱫᱚ ᱪᱟᱣᱞᱮ ᱛᱮᱜᱮ ᱵᱚᱫᱚᱞ ᱢᱮ᱾ ᱟᱨ ᱤᱧ ᱦᱚᱸ ᱨᱮᱸᱜᱮᱡ ᱚᱲᱟᱜ ᱠᱩᱲᱤ, ᱚᱱᱮ ᱠᱚ ᱢᱮᱱᱟ, ᱨᱮᱸᱜᱮᱡ ᱚᱲᱟᱜ ᱠᱩᱲᱤ ᱠᱩᱥᱤᱭᱟᱢᱟᱭ ᱵᱟᱝᱟ, ᱪᱮᱫ ᱞᱮᱠᱟ ᱯᱮ ᱰᱟᱭᱞᱚᱜᱽ ᱤᱧ ᱦᱤᱲᱤᱧ ᱧᱚᱜ ᱠᱮᱜᱼᱟ᱾ ᱨᱮᱸᱜᱮᱡ ᱚᱲᱟᱜ ᱠᱩᱲᱤ, ᱡᱚᱫᱟᱭ ᱡᱟᱸᱜᱟ ᱫᱷᱩᱲᱤ, ᱠᱩᱥᱤᱭᱟᱢᱟᱭ ᱢᱚᱱᱮ ᱯᱮᱨᱮᱡ ᱡᱩᱜᱮ ᱡᱩᱜᱮ᱾ ᱟᱨ ᱦᱟᱱᱛᱮ ᱵᱟᱹᱧ ᱵᱟᱰᱟᱭᱟ ᱛᱟᱵᱚᱱ, ᱤᱱᱟᱹᱜ ᱜᱤᱧ ᱢᱮᱱᱟ᱾ ᱟᱫᱚ ᱱᱤᱛᱚᱜ ᱥᱟᱯᱲᱟᱣ ᱠᱟᱛᱮ ᱜᱚᱰᱟ ᱞᱮ ᱵᱚᱞᱚᱱᱟ, ᱟᱨ ᱡᱟᱹᱥᱛᱤ ᱵᱟᱹᱧ ᱵᱷᱟᱥᱚᱬᱟ, ᱤᱧ ᱦᱚᱸ ᱟᱹᱰᱤ ᱡᱳᱨ ᱜᱤᱧ ᱵᱷᱟᱥᱚᱬᱟ᱾ ᱛᱟᱵᱚᱱ ᱵᱚᱫᱲᱟ ᱦᱮᱡ ᱦᱩᱭ ᱟᱠᱟᱱᱟ, ᱟᱨ ᱵᱚᱫᱲᱟ ᱦᱮᱡ ᱠᱟᱛᱮ ᱥᱤᱝᱜᱩ ᱢᱟᱨᱰᱤ ᱥᱟᱞᱟᱜ ᱧᱟᱯᱟᱢ ᱦᱩᱭᱱᱟ᱾ ᱦᱳᱭ᱾ ᱟᱫᱚ ᱵᱚᱫᱲᱟ ᱫᱚ ᱱᱟᱦᱟᱜ ᱤᱧ ᱡᱚᱦᱟᱨ ᱧᱚᱜ ᱟᱠᱚᱣᱟ, ᱟᱢᱟᱜ ᱵᱞᱚᱜ ᱨᱮᱱ ᱟᱹᱰᱤ ᱫᱤᱱ ᱯᱚᱨᱮ ᱠᱚ ᱧᱮᱞᱤᱧ ᱠᱟᱱ ᱫᱚ᱾ ᱟᱪᱪᱷᱟ, ᱴᱷᱤᱠ ᱜᱮᱭᱟ᱾ ᱡᱚᱦᱟᱨ ᱜᱮ ᱥᱟᱱᱟᱢ ᱠᱚ ᱛᱟᱵᱚ᱾ ᱟᱨ ᱯᱨᱚᱵᱞᱮᱢ ᱫᱚ ᱱᱟᱦᱟᱜ ᱱᱟᱹᱭ ᱫᱚ ᱵᱮᱥ ᱴᱷᱤᱠ ᱞᱟᱹᱭ ᱫᱟᱲᱮᱭᱟᱵᱚᱱᱟ ᱪᱮ ᱵᱟᱝ ᱜᱮ, ᱱᱚᱣᱟ ᱤᱧᱟᱹᱜ ᱯᱨᱚᱵᱞᱮᱢ ᱠᱟᱱᱟ ᱛᱚ, ᱤᱧ ᱜᱤᱧ ᱞᱟᱹᱭ ᱟᱵᱚᱱ ᱠᱟᱱᱟ᱾ ᱟᱪᱪᱷᱟ, ᱴᱷᱤᱠ ᱜᱮᱭᱟ, ᱢᱟ᱾ ᱛᱚ ᱠᱟᱛᱷᱟ ᱱᱚᱝᱠᱟᱜ ᱠᱟᱱᱟ, ᱤᱧ ᱢᱟ ᱥᱩᱴᱤᱝ ᱨᱮ ᱛᱟᱵᱚ ᱛᱮᱦᱮᱧ ᱛᱟᱦᱮᱸ ᱞᱮᱱᱟ, ᱛᱚ ᱩᱱᱠᱤᱱᱟᱜ ᱯᱨᱚᱰᱭᱩᱥᱟᱨ ᱛᱟᱵᱚ ᱱᱟᱦᱟᱜ ᱠᱤᱱ ᱨᱩᱣᱟᱹᱲ ᱮᱱᱟ, ᱛᱚ ᱩᱱᱠᱤᱱᱟᱜ ᱵᱮᱜᱽ ᱨᱮ ᱤᱧᱟᱹᱜ ᱠᱟᱹᱴᱷᱤ ᱛᱟᱵᱚᱱ ᱛᱟᱦᱮᱸ ᱞᱮᱱᱟ᱾ ᱩᱱᱠᱤᱱ ᱱᱟᱞᱠᱳ ᱠᱤᱱ ᱥᱮᱱᱚᱜ ᱠᱟᱱᱟ ᱛᱟᱦᱮᱸᱱ᱾ ᱟᱪᱪᱷᱟ᱾ ᱮᱱᱠᱷᱟᱱ ᱦᱟᱸᱰᱮ ᱵᱮᱜᱽ ᱨᱮ ᱧᱮᱞᱮᱫᱼᱟ, ᱠᱟᱹᱴᱷᱤ ᱢᱟ ᱵᱟᱹᱱᱩᱜ᱾ ᱛᱟᱨᱯᱚᱨᱮ ᱯᱷᱳᱱᱟᱫ ᱠᱤᱱᱟᱞᱤᱧ, ᱦᱟᱹᱠᱤᱱ ᱴᱷᱮᱱ ᱢᱮᱱᱟᱜᱼᱟ᱾ ᱟᱫᱚ ᱱᱩᱭᱤᱧ ᱯᱷᱳᱱᱟᱫ ᱛᱟᱵᱚᱱ, ᱱᱩᱭ ᱢᱟ ᱢᱮᱱ ᱨᱳᱰ ᱥᱩᱨ ᱨᱮ ᱛᱟᱠᱚ ᱚᱲᱟᱜ ᱟᱹᱛᱩ ᱱᱟᱦᱟᱜ᱾ ᱦᱳᱭᱛᱚ᱾ ᱦᱳᱭ, ᱮᱱᱠᱷᱟᱱ ᱱᱩᱭᱤᱧ ᱯᱷᱳᱱᱟᱫ ᱛᱮ ᱱᱚᱰᱮ ᱨᱤᱥᱤᱵᱷ ᱠᱮᱫ ᱛᱮ ᱱᱟᱦᱟᱜ ᱱᱚᱜᱼᱚᱭ ᱦᱮᱡ ᱟᱠᱟᱱᱟ, ᱚᱱᱠᱟ ᱛᱮᱞᱤᱧ ᱧᱟᱯᱟᱢ ᱟᱠᱟᱱᱟ ᱴᱟᱴᱠᱟ ᱫᱷᱟᱨᱟ ᱜᱮ᱾ ᱦᱳᱭ, ᱟᱨ ᱥᱤᱝᱜᱩ ᱢᱟᱨᱰᱤ ᱦᱚᱸ ᱢᱤᱛᱟᱹᱧ ᱠᱟᱱᱟᱭ, "ᱢᱟ ᱛᱟᱞᱟᱝ ᱠᱟᱹᱴᱷᱤ ᱨᱤᱥᱤᱵᱷ ᱢᱮ", ᱟᱨ ᱚᱱᱟ ᱦᱤᱥᱟᱹᱵ ᱛᱮ ᱱᱟᱦᱟᱜ ᱤᱧ ᱦᱚᱸ ᱨᱤᱥᱤᱵᱷ ᱠᱷᱟᱹᱛᱤᱨ ᱛᱮ ᱵᱚᱫᱚᱞᱤᱧ ᱦᱮᱡ ᱮᱱᱟ᱾ ᱟᱫᱚ ᱧᱟᱯᱟᱢ ᱮᱱᱟᱞᱤᱧ, ᱟᱹᱰᱤ ᱫᱤᱱ ᱯᱚᱨ ᱞᱤᱧ ᱧᱟᱯᱟᱢ ᱠᱟᱱ ᱞᱮᱠᱟ ᱤᱧ ᱦᱚᱸᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱜᱤᱧ ᱵᱩᱡᱷᱟᱹᱣ ᱟᱹᱰᱤ ᱫᱤᱱ ᱯᱚᱨᱮ ᱜᱮᱞᱟᱝ ᱧᱟᱯᱟᱢ ᱠᱟᱱᱟ᱾ ᱦᱳᱭ ᱛᱚ, ᱟᱫᱚ ᱟᱞᱮ ᱚᱲᱟᱜ ᱢᱟ ᱥᱩᱨ ᱜᱮᱭᱟ, ᱱᱚᱰᱮ ᱵᱚᱫᱲᱟ ᱠᱷᱚᱱᱟᱜ ᱢᱟ 1 ᱠᱤᱞᱳᱢᱤᱴᱟᱨ ᱜᱮ᱾ ᱟᱫᱚ ᱛᱮᱦᱮᱧ ᱫᱚ ᱟᱨ ᱪᱮᱫ, ᱵᱟᱥᱟᱜ ᱢᱮ᱾ ᱟᱫᱚ ᱚᱱᱮ ᱚᱱᱠᱟ ᱵᱟᱥᱟ ᱵᱟᱹᱧ ᱵᱟᱥᱟᱜ ᱠᱟᱱᱟ᱾ ᱱᱤᱛᱚᱜ ᱮᱨᱟ ᱮᱱᱠᱷᱟᱱ ᱢᱟ ᱱᱮᱛᱟᱨ ᱢᱟ ᱵᱟᱥᱟ ᱦᱚᱸ ᱟᱹᱰᱤ ᱠᱚ ᱰᱟᱹᱣᱩᱴᱟ ᱛᱚ᱾ ᱟᱹᱰᱤ ᱢᱩᱥᱠᱤᱞ ᱜᱮ ᱵᱟᱪᱮ? ᱮᱱᱠᱷᱟᱱ ᱚᱱᱟ ᱪᱤᱠᱟᱹᱧ ᱨᱩᱣᱟᱹᱲ ᱠᱟᱱᱟ ᱱᱟᱦᱟᱜ ᱛᱟᱵᱚᱱ᱾ ᱟᱪᱪᱷᱟ, ᱦᱳᱭ, ᱥᱮᱫᱟᱭ ᱰᱟᱺᱜᱩᱣᱟᱹ ᱵᱮᱲᱟ ᱠᱚᱨᱮ ᱢᱟ ᱵᱟᱥᱟ ᱟᱠᱟᱱ ᱜᱮᱭᱟ᱾ ᱦᱳᱭ, ᱦᱳᱭ᱾ ᱟᱫᱚ ᱵᱟᱹᱦᱩ ᱠᱟᱛᱮᱫ, ᱟᱹᱜᱩ ᱠᱟᱛᱮᱫ ᱜᱮ ᱵᱟᱢ ᱵᱟᱥᱟ᱾ ᱠᱟᱛᱮᱫ ᱠᱟᱹᱴᱤᱡ ᱢᱩᱥᱠᱤᱞ᱾ ᱟᱢ ᱵᱟᱯᱞᱟᱜ ᱢᱮᱥᱮ ᱱᱟᱦᱟᱜ, ᱩᱱᱟᱹᱜ ᱴᱷᱤᱠᱟᱹᱭᱟ ᱱᱟᱦᱟᱜ᱾ ᱡᱟᱦᱟᱸ ᱛᱤᱱᱟᱹᱜ ᱜᱮᱠᱚ ᱵᱟᱯᱞᱟ ᱠᱟᱱᱟ, ᱴᱷᱤᱠᱟᱹ ᱟᱠᱟᱫ ᱵᱟ ᱵᱚᱭᱦᱟ, ᱵᱟᱯᱞᱟ ᱠᱟᱛᱮ ᱵᱟᱥᱟ ᱠᱷᱟᱱ ᱰᱟᱹᱣᱩᱴ ᱜᱮᱭᱟ ᱠᱚ᱾ ᱟᱹᱰᱤ ᱢᱩᱥᱠᱤᱞ ᱵᱟᱪᱮ? ᱦᱳᱭ, ᱟᱫᱚ ᱟᱨ ᱢᱤᱫ ᱫᱤᱱ ᱦᱟᱸᱜ ᱚᱱᱠᱟ ᱜᱮ ᱦᱤᱡᱩᱜ ᱦᱩᱭᱩᱜᱼᱟ, ᱦᱮᱸ ᱥᱮ? ᱟᱨ ᱯᱨᱳᱜᱨᱟᱢ ᱠᱚ ᱱᱟᱦᱟᱜ ᱦᱳᱭ᱾ ᱢᱮᱱᱟᱜ ᱠᱷᱟᱱ, ᱦᱳᱭ, ᱠᱷᱚᱵᱚᱨ ᱢᱮ ᱱᱟᱦᱟᱜ, ᱥᱮᱬᱟ ᱥᱤᱢ ᱠᱚ ᱛᱤᱥ ᱯᱮ ᱜᱚᱡ ᱠᱚᱣᱟ? ᱢᱮᱱᱟᱜ ᱠᱚᱜᱮᱭᱟ, ᱠᱚᱪᱟ ᱨᱮᱱ ᱥᱤᱢ ᱥᱟᱺᱰᱤ ᱚᱰᱚᱠ ᱦᱩᱭᱩᱜ ᱜᱮᱭᱟ ᱱᱤᱦᱟᱹᱛᱤ᱾ ᱟᱹᱞᱤᱧ ᱵᱟᱹᱦᱩ ᱥᱟᱶ ᱟᱹᱣᱨᱤ ᱱᱮᱣᱛᱟ ᱞᱤᱧ, ᱢᱤᱫ ᱫᱤᱱ ᱦᱮᱡ ᱟᱹᱜᱩ ᱧᱚᱜᱮᱭᱟᱹᱧ, ᱟᱯᱮ ᱚᱲᱟᱜ ᱠᱚ ᱧᱮᱞ ᱤᱫᱤ ᱧᱚᱜᱟ ᱤᱱᱟᱹ ᱫᱚ᱾ ᱟᱪᱪᱷᱟ, ᱴᱷᱤᱠ ᱜᱮᱭᱟ, ᱱᱮᱣᱛᱟ ᱦᱩᱭᱩᱜᱼᱟ᱾ ᱚᱱᱟ ᱫᱚ ᱥᱟᱹᱜᱩᱱ ᱫᱤᱱ, ᱢᱟᱱᱮ ᱚᱱᱠᱟ ᱯᱨᱳᱜᱨᱟᱢ ᱫᱤᱱ ᱠᱚᱜᱮ ᱱᱟᱦᱟᱜ ᱱᱮᱣᱛᱟ ᱦᱩᱭᱩᱜᱼᱟ᱾ ᱦᱳᱭ, ᱟᱨ ᱟᱹᱛᱷᱟᱹᱲᱤ ᱫᱤᱱ ᱫᱚ ᱚᱱᱠᱟ ᱱᱮᱣᱛᱟ ᱦᱚᱸ ᱵᱟᱭ ᱥᱟᱱᱟ, ᱦᱮᱸ ᱪᱮ? ᱦᱳᱭ᱾ ᱟᱪᱪᱷᱟ᱾ ᱴᱷᱤᱠ ᱜᱮᱭᱟ, ᱟᱫᱚ ᱵᱤᱥᱛᱤ ᱵᱟᱹᱞᱤᱧ ᱜᱟᱞᱚᱪᱟ, ᱤᱧ ᱦᱚᱸ ᱥᱟᱺᱜᱤᱧ ᱜᱮᱭᱟ ᱱᱟᱦᱟᱜ ᱦᱚᱨ ᱠᱚ ᱛᱟᱞᱟᱝ᱾ ᱦᱳᱭ, ᱛᱚ ᱥᱟᱺᱜᱤᱧ ᱢᱟ ᱥᱟᱺᱜᱤᱧ ᱜᱮᱭᱟ, ᱟᱫᱚ ᱞᱟᱹᱰᱩ ᱠᱚᱜᱮ ᱵᱟᱢ ᱟᱹᱜᱩ ᱛᱚᱨᱟ ᱞᱟᱜᱼᱟ? ᱞᱟᱹᱰᱩ ᱤᱧ ᱦᱚᱸ ᱦᱚᱨᱚᱵᱚᱨᱚ ᱛᱮ ᱵᱟᱹᱧ ᱠᱤᱨᱤᱧ ᱫᱟᱲᱮᱭᱟᱫᱟ᱾ ᱟᱪᱪᱷᱟ᱾ ᱜᱟᱯᱟ ᱞᱟᱝ ᱧᱟᱯᱟᱢᱟ ᱨᱟᱭᱨᱚᱝᱯᱩᱨ ᱨᱮ᱾ ᱟᱪᱪᱷᱟ, ᱴᱷᱤᱠ ᱜᱮᱭᱟ᱾ ᱟᱢ ᱪᱮᱫ ᱮᱢ ᱢᱮᱱᱟ, ᱚᱱᱟ ᱞᱟᱝ ᱠᱤᱨᱤᱧᱟ᱾ ᱟᱪᱪᱷᱟ᱾ ᱟᱪᱪᱷᱟ, ᱴᱷᱤᱠ ᱜᱮᱭᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱟᱨ ᱪᱮᱫ ᱦᱚᱸ ᱵᱟᱹᱧ ᱫᱮᱠᱷᱟᱭᱮᱫᱼᱟ, ᱵᱷᱤᱰᱤᱭᱳ ᱦᱚᱸ ᱡᱟᱹᱥᱛᱤ ᱡᱮᱞᱮᱧᱚᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱛᱟᱵᱚᱱ ᱱᱮᱰᱮ ᱜᱤᱧ ᱢᱩᱪᱟᱹᱫᱮᱜᱼᱟ᱾ ᱟᱨ ᱴᱷᱤᱠ ᱜᱮᱭᱟ, ᱛᱚᱵᱮ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱨ ᱢᱟ ᱛᱟᱞᱟᱝ ᱟᱢ ᱦᱚᱸ ᱡᱚᱦᱟᱨ ᱧᱚᱜ ᱠᱚᱢᱮ᱾ ᱦᱳᱭ, ᱡᱚᱦᱟᱨ, ᱡᱚᱦᱟᱨ ᱢᱟ᱾ ᱥᱟᱹᱜᱩᱱ ᱧᱤᱫᱟᱹ ᱥᱟᱶᱛᱮ ᱫᱚᱦᱲᱟ ᱛᱮ ᱥᱟᱹᱜᱩᱱ ᱥᱮᱛᱟᱜ᱾ ᱥᱮᱛᱟᱜ ᱯᱮ ᱧᱮᱞᱮᱫ ᱛᱟᱦᱮᱱᱟ ᱚᱱᱟ ᱢᱟ᱾